ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱧᱪᱟᱭᱮᱛ ᱵᱷᱳᱴ ᱢᱟᱲᱟᱝ ᱰᱟᱦᱟᱨ ᱡᱟᱸᱜᱮ ᱛᱟᱞᱟᱛᱮ ᱱᱤᱥᱟᱹᱱᱟ ᱢᱟᱹᱡᱷᱤ ᱯᱟᱨᱜᱟᱱᱟ ᱢᱚᱦᱚᱞᱟᱜ ᱢᱟᱹᱡᱷᱤ ᱛᱚᱯᱚᱞ ᱠᱟᱹᱢᱤᱦᱚᱨᱟ ᱯᱚᱥᱪᱤᱢ ᱢᱮᱫᱽᱱᱤᱯᱩᱨ ᱠᱮᱥᱤᱭᱟᱲᱤ ᱵᱚᱱᱚᱛ ᱠᱩᱪᱞᱟᱹ ᱪᱟᱹᱴᱤ ᱟᱛᱳ ᱨᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱭᱢᱟ ᱡᱮᱞᱟ ᱠᱷᱚᱱ ᱜᱮ ᱟᱭᱢᱟ ᱫᱷᱟᱣ ᱰᱮᱯᱩᱴᱮᱥᱚᱱ ᱟᱨ ᱰᱤᱥᱠᱟᱥᱚᱱ ᱛᱟᱞᱟᱛᱮ ᱫᱟᱹᱵᱤ ᱥᱟᱠᱟᱢ ᱠᱚ ᱥᱮᱴᱮᱨ ᱟᱠᱟᱫᱮᱭᱟ ᱯᱚᱱᱚᱛ ᱥᱚᱨᱠᱟᱨ᱾ ᱮᱢᱚᱱ ᱪᱮᱫ ᱨᱟᱡᱽᱫᱷᱟᱱᱤ ᱠᱳᱞᱠᱟᱛᱟ ᱨᱮᱦᱚᱸ ᱫᱩᱞ ᱫᱩᱞᱟᱹ ᱞᱮᱫ ᱜᱮᱭᱟ, ᱮᱱᱛᱮ ᱨᱮᱦᱚᱸ ᱪᱩᱯᱤ ᱦᱚᱸ ᱵᱟᱭ ᱴᱷᱮᱯᱮ ᱟᱠᱟᱫᱟ ᱱᱤᱛ ᱦᱟᱹᱵᱤᱡ᱾ ᱢᱮᱱᱠᱷᱟᱱ ᱫᱟᱨᱟᱭ ᱠᱟᱱᱟ ᱯᱚᱧᱪᱟᱭᱮᱛ ᱵᱷᱳᱴ ᱟᱨ ᱚᱱᱟ ᱫᱤᱥᱟᱹ ᱠᱟᱛᱮ ᱜᱮ ᱱᱟᱣᱟ ᱥᱮᱨᱢᱟ ᱨᱮᱱᱟᱝ ᱯᱳᱭᱞᱳ ᱦᱟᱯᱛᱟ 4 ᱡᱟᱱᱩᱣᱟᱨᱤ 2023 ᱦᱤᱞᱳᱜ 12 ᱜᱷᱚᱱᱴᱟ ᱰᱟᱦᱟᱨ ᱡᱟᱸᱜᱮ ᱠᱟᱛᱮ ᱱᱤᱥᱟᱹᱱᱟ ᱠᱚ ᱮᱢᱟᱫᱮᱭᱟ ᱯᱚᱥᱪᱤᱢ ᱵᱟᱝᱞᱟ ᱯᱚᱱᱚᱛ ᱠᱩᱢᱩᱴᱟᱜ ᱟᱹᱭᱩᱨ ᱛᱮ᱾ ᱟᱨ ᱚᱱᱟ ᱞᱮᱠᱟ ᱛᱮᱜᱮ ᱵᱟᱫ ᱵᱟᱝ ᱛᱟᱦᱮᱸ ᱟᱠᱟᱱᱟ ᱯᱩᱨᱩᱞᱤᱭᱟᱹ ᱡᱮᱞᱟ ᱨᱮᱱᱟᱜ ᱮᱭᱟᱭ ᱜᱚᱴᱟᱝ ᱴᱷᱟᱶ ᱨᱮᱦᱚᱸ, ᱡᱟᱦᱟᱸ ᱫᱚ ᱦᱚᱨᱤᱰᱤ ᱢᱳᱲ ᱱᱤᱛᱩᱲᱤᱭᱟ, ᱵᱮᱱᱟᱜᱟᱲᱤᱭᱟᱹ ᱥᱟᱸᱛᱩᱲᱤ, ᱞᱟᱞᱯᱩᱨ ᱢᱳᱲ ᱦᱩᱲᱟ, ᱨᱟᱭᱤᱥ ᱢᱤᱞ ᱢᱟᱱᱵᱟᱡᱟᱨ, ᱵᱩᱨᱩᱰᱤ ᱥᱤᱫᱷᱩ ᱠᱟᱹᱱᱩ ᱢᱳᱲ ᱢᱟᱱᱵᱟᱡᱟᱨ 2, ᱠᱳᱴᱥᱤᱞᱟ ᱢᱳᱲ ᱡᱷᱟᱞᱫᱟ, ᱫᱟᱢᱫᱟ ᱪᱚᱠ NH 32 Purulia 1, ᱵᱟᱢᱚᱱᱰᱤ ᱵᱚᱨᱟᱵᱟᱡᱟᱨ᱾ ᱟᱨ ᱱᱚᱣᱟ ᱰᱟᱦᱟᱨ ᱡᱟᱸᱜᱮ ᱠᱟᱹᱢᱤ ᱨᱮ ᱰᱟᱠᱛᱟᱨ, ᱢᱟᱥᱴᱟᱨ, ᱯᱨᱚᱯᱷᱮᱥᱚᱨ, ᱯᱟᱹᱴᱷᱩᱣᱟᱹ ᱮᱢᱚᱱ ᱪᱮᱫ ᱪᱟᱹᱥᱤᱵᱟᱹᱥᱤ ᱦᱚᱲ ᱦᱚᱸ ᱜᱟᱹᱭᱛᱤ ᱠᱩᱰᱤ ᱵᱟᱹᱭᱥᱞᱟᱹ ᱥᱟᱵ ᱠᱟᱛᱮ ᱠᱚ ᱥᱮᱞᱮᱫ ᱞᱮᱱᱟ ᱯᱩᱨᱩᱞᱤᱭᱟᱹ ᱡᱮᱞᱟ ᱨᱮᱱᱟᱜ 32 ᱱᱚᱝ ᱡᱟᱹᱛᱤᱭᱚ ᱥᱚᱲᱚᱠ ᱫᱟᱢᱫᱟ ᱪᱚᱠ ᱨᱮ᱾ ᱫᱟᱹᱵᱤ ᱠᱚᱫᱚ ᱛᱟᱦᱮᱸ ᱠᱟᱱᱟ ᱵᱚᱱᱟᱫᱷᱤᱠᱟᱨ ᱟᱹᱭᱤᱱ 2006 ᱠᱚᱴᱷᱳᱨ ᱵᱷᱟᱵᱽᱛᱮ ᱞᱟᱹᱜᱩᱭ ᱢᱟ, ᱵᱚᱱᱫᱷᱚ ᱟᱠᱟᱱ ᱟᱹᱫᱤᱵᱟᱹᱥᱤ ᱦᱳᱥᱴᱮᱞ ᱠᱚ ᱪᱟᱹᱞᱩᱭ ᱢᱟ, ᱥᱟᱹᱨᱤ ᱫᱷᱚᱨᱚᱢ ᱠᱳᱰ ᱵᱤᱞ ᱵᱤᱫᱷᱟᱱ ᱥᱚᱵᱷᱟ ᱨᱮ ᱯᱟᱥ ᱢᱟ, ᱟᱡᱚᱫᱤᱭᱟᱹ ᱵᱩᱨᱩ ᱨᱮᱱᱟᱜ ᱴᱷᱩᱲᱜᱟ ᱯᱨᱚᱡᱮᱠᱴ ᱵᱟᱹᱛᱤᱞ, ᱯᱷᱮᱠ ST certificate ᱵᱚᱱᱫᱚᱭ ᱢᱟ, ᱡᱟᱦᱮᱨ ᱛᱷᱟᱱ ᱨᱮᱱᱟᱜ ᱯᱟᱴᱴᱟ ᱮᱢ, ᱮᱢᱟᱱ ᱮᱢᱟᱱ ᱫᱟᱹᱵᱤ ᱠᱚ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ ᱟᱪᱪᱷᱟ ᱜᱚᱢᱠᱮ, ᱱᱚᱰᱮ ᱡᱮ ᱰᱟᱦᱟᱨ ᱡᱟᱸᱜᱮ ᱫᱟᱨᱟᱢ, ᱱᱚᱣᱟ ᱠᱟᱹᱢᱤ ᱦᱚᱨᱟ ᱪᱮᱫ ᱵᱟᱠᱷᱨᱟ ᱟᱨ ᱚᱠᱟᱨᱮ ᱦᱩᱭᱩᱜ ᱠᱟᱱᱟ, ᱱᱚᱣᱟ ᱠᱚ ᱵᱩᱴᱟᱹ ᱥᱟᱺᱦᱤᱡ? ᱦᱮᱸ, ᱵᱩᱴᱟᱹ ᱥᱟᱺᱦᱤᱡ ᱞᱟᱹᱭ ᱫᱚ ᱱᱚᱣᱟ ᱡᱟᱭᱜᱟ ᱫᱚ ᱯᱩᱨᱩᱞᱤᱭᱟᱹ 1 ᱱᱚᱢᱵᱚᱨ ᱢᱩᱞᱩᱠ ᱟᱨ ᱛᱟᱞᱢᱟ ᱨᱮ ᱢᱮᱱᱟᱜ ᱟᱠᱟᱫ ᱯᱩᱨᱩᱞᱤᱭᱟᱹ ᱡᱮᱞᱟ ᱨᱮ᱾ ᱱᱚᱣᱟ ᱰᱟᱦᱟᱨ ᱡᱟᱸᱜᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱠᱩᱢᱩᱴᱟᱜ ᱟᱹᱭᱩᱨ ᱛᱮ ᱯᱚᱪᱷᱤᱢ ᱵᱟᱝᱞᱟ ᱨᱮᱱᱟᱜ ᱥᱟᱱᱟᱢ ᱵᱮᱞᱟ ᱨᱮᱜᱮ ᱯᱨᱟᱭ ᱟᱹᱰᱤ ᱩᱛᱟᱹᱨ ᱴᱷᱟᱶ ᱨᱮ ᱦᱩᱭᱩᱜ ᱠᱟᱱᱟ᱾ ᱟᱨ ᱱᱚᱣᱟ ᱨᱮᱱᱟᱜ ᱛᱮᱛᱮᱫ ᱞᱮᱠᱟ ᱛᱮᱫᱚ ᱞᱟᱹᱭ ᱜᱟᱱᱚᱜᱼᱟ, ᱟᱹᱰᱤ ᱫᱤᱱ ᱠᱷᱚᱱ ᱢᱟᱲᱟᱝ ᱡᱟᱦᱟᱸ ᱟᱵᱚᱣᱟᱜ ᱫᱟᱹᱵᱤ ᱦᱚᱨᱟ ᱠᱚ, ᱫᱟᱹᱵᱤ ᱠᱚ ᱛᱟᱦᱮᱸ ᱠᱟᱱᱟ, ᱰᱤᱮᱢ ᱴᱷᱮᱱ, ᱥᱟᱱᱟᱢ ᱰᱤᱮᱢ ᱴᱷᱮᱱ ᱰᱮᱯᱩᱴᱮᱥᱚᱱ ᱟᱠᱟᱨ ᱛᱮ ᱵᱟᱨ ᱯᱮ ᱫᱷᱟᱣ ᱠᱟᱛᱮ ᱵᱚᱱ ᱞᱟᱹᱭ ᱠᱟᱣᱫᱮᱭᱟ᱾ ᱥᱟᱶ ᱥᱟᱶᱛᱮ ᱥᱚᱡᱷᱮ ᱮᱠᱫᱚᱢ ᱠᱳᱞᱠᱟᱛᱟ ᱢᱟᱨᱟᱝ ᱱᱟᱜᱟᱨ ᱨᱮ ᱪᱟᱞᱟᱣ ᱠᱟᱛᱮ ᱮᱠᱫᱚᱢ ᱱᱚᱵᱟᱱᱱᱚ ᱨᱮᱦᱚᱸ ᱵᱚᱱ ᱛᱟᱨᱠᱚ ᱦᱚᱪᱚ ᱟᱠᱟᱫᱟ ᱟᱵᱚᱣᱟᱜ ᱟᱲᱟᱝ᱾ ᱮᱱ ᱨᱮᱦᱚᱸ ᱱᱤᱛ ᱦᱟᱹᱨᱤᱡ ᱛᱮ ᱟᱵᱚᱣᱟᱜ ᱡᱟᱦᱟᱸ ᱡᱚᱥ ᱥᱟᱱᱛᱟᱲᱤ ᱢᱤᱰᱤᱭᱟᱢ ᱛᱮ ᱯᱟᱲᱦᱟᱜ ᱥᱮ ᱥᱮᱪᱮᱫ ᱨᱮᱱᱟᱜ ᱡᱟᱦᱟᱸ ᱵᱮᱵᱚᱥᱛᱷᱟᱯᱚᱱᱟ ᱫᱚᱨᱠᱟᱨ ᱛᱟᱦᱮᱸ ᱠᱟᱱᱟ, ᱚᱱᱟ ᱵᱟᱭ ᱠᱚᱨᱟᱣ ᱟᱠᱟᱫᱼᱟ᱾ ᱥᱟᱶ ᱥᱟᱶᱛᱮ ᱟᱵᱚ ᱟᱡᱳᱫᱤᱭᱟᱹ ᱵᱩᱨᱩ, ᱡᱟᱦᱟᱸ ᱨᱮ ᱟᱵᱚ ᱞᱚ ᱵᱤᱨ ᱚᱭᱥᱤ ᱥᱩᱛᱟᱹᱱ ᱴᱟᱺᱰᱤ ᱢᱮᱱᱟᱜᱼᱟ, ᱚᱱᱟ ᱠᱚ ᱛᱮᱦᱮᱡ ᱱᱮᱦᱮᱡ ᱪᱟᱵᱟᱭᱮᱫᱼᱟ᱾ ᱥᱟᱶᱛᱮ ᱵᱤᱨᱵᱷᱩᱢ ᱨᱮᱱ ᱟᱹᱫᱤᱵᱟᱹᱥᱤ ᱠᱚ ᱞᱟᱜᱟ ᱰᱤᱜᱽᱞᱟᱹᱣ ᱠᱟᱛᱮ ᱡᱟᱦᱟᱸ ᱠᱚᱭᱞᱟ ᱠᱷᱟᱫᱟᱱ ᱠᱚ ᱵᱮᱱᱟᱣ ᱞᱟᱹᱜᱤᱫᱚᱜ ᱠᱟᱱᱟ, ᱟᱨ ᱚᱱᱟ ᱥᱟᱶᱛᱮ ᱮᱠᱫᱚᱢ ᱵᱟᱡᱟᱨ ᱨᱮ ᱧᱟᱢᱚᱜ ᱠᱟᱱ ᱡᱟᱦᱟᱸ ᱠᱚ ᱢᱚᱱᱮᱭᱟ ᱚᱱᱠᱟ ᱵᱷᱟᱵᱽ ᱛᱮᱜᱮ ᱮᱥᱴᱤ, ᱯᱷᱮᱠ ᱮᱥᱴᱤ ᱥᱟᱨᱴᱤᱯᱷᱤᱠᱮᱴ, ᱱᱚᱣᱟ ᱵᱤᱨᱩᱫᱽ ᱨᱮ ᱛᱮᱦᱮᱧ ᱰᱟᱦᱟᱨ ᱡᱟᱸᱜᱮ᱾ ᱥᱟᱶᱛᱮ ᱞᱟᱹᱭ ᱜᱟᱱᱚᱜᱼᱟ, ᱱᱤᱛᱚᱜ ᱯᱨᱟᱭ 3:30ᱴᱟ ᱵᱟᱡᱟᱜ ᱛᱮ ᱪᱟᱞᱟᱣ ᱮᱱᱟ, ᱮᱠᱷᱚᱱᱳ ᱯᱚᱨᱡᱚᱱᱛᱚ ᱥᱚᱨᱠᱟᱨ ᱯᱚᱠᱠᱷᱚ ᱠᱷᱚᱱ ᱠᱳᱱᱳ ᱨᱚᱠᱚᱢ ᱵᱟᱨᱛᱟ ᱵᱟᱹᱱᱩᱜ ᱟᱱᱟ᱾ ᱱᱚᱣᱟ ᱦᱚᱛᱮᱡ ᱛᱮᱜᱮ ᱛᱮᱦᱮᱧ ᱱᱚᱰᱮ ᱯᱩᱨᱩᱞᱤᱭᱟᱹ ᱡᱮᱞᱟ ᱯᱟᱦᱴᱟ ᱠᱷᱚᱱ ᱥᱮ ᱯᱩᱨᱩᱞᱤᱭᱟᱹ 1 ᱱᱚᱢᱵᱚᱨ ᱢᱩᱞᱩᱠ ᱯᱟᱦᱴᱟ ᱠᱷᱚᱱ ᱫᱟᱢᱫᱟ ᱪᱚᱠ ᱯᱩᱨᱩᱞᱤᱭᱟᱹ ᱠᱷᱚᱱ᱾ ᱛᱟᱭᱱᱚᱢ ᱫᱟᱨᱟᱢ ᱨᱮᱱᱟᱜ ᱠᱟᱹᱢᱤ ᱦᱚᱨᱟ ᱫᱚ ᱯᱩᱨᱟᱹᱴᱟᱭ ᱯᱚᱱᱚᱛ ᱠᱩᱢᱩᱴ ᱥᱮ ᱟᱵᱟᱨ ᱪᱮᱛᱟᱱ ᱞᱮᱵᱮᱞ ᱨᱮ ᱯᱚᱱᱚᱛ ᱠᱩᱢᱩᱴ ᱠᱚ ᱡᱟᱦᱟᱸᱭ ᱢᱮᱱᱟᱜ ᱠᱚᱣᱟ, ᱩᱱᱠᱩᱣᱟᱜ ᱦᱚᱨᱟ ᱡᱟᱦᱟᱸ ᱠᱚ ᱞᱟᱹᱭᱟ ᱚᱱᱟᱜᱮ᱾ ᱛᱚᱵᱮ ᱤᱧᱤᱧ ᱞᱟᱹᱭ ᱛᱚᱨᱟ ᱠᱟᱜᱼᱟ, ᱟᱹᱰᱤ ᱯᱟᱹᱦᱤᱞ ᱠᱷᱚᱱ ᱜᱮ ᱠᱤᱪᱷᱩ ᱫᱤᱱ ᱢᱟᱲᱟᱝ ᱡᱟᱦᱟᱸ ᱯᱩᱨᱩᱞᱤᱭᱟᱹ ᱨᱮ ᱰᱤᱮᱢ ᱰᱮᱯᱩᱴᱮᱥᱚᱱ ᱦᱩᱭᱱᱟ, ᱮᱱ ᱦᱤᱞᱳᱜ ᱦᱚᱸᱧ ᱞᱟᱹᱭ ᱛᱚᱨᱟ ᱟᱠᱟᱜᱼᱟ, ᱟᱵᱚᱣᱟᱜ ᱫᱟᱹᱵᱤ ᱫᱟᱣᱟ ᱡᱩᱫᱤ ᱵᱟᱠᱚ ᱢᱟᱱᱟᱣᱟ, ᱮᱱᱠᱷᱟᱱ ᱱᱚᱣᱟ ᱠᱷᱚᱱ ᱟᱨᱚ ᱠᱚᱴᱷᱤᱱ ᱦᱚᱨᱟ ᱨᱮ ᱛᱟᱲᱟᱢ ᱞᱟᱜᱟᱣ ᱵᱚᱱᱟ᱾ ᱦᱚᱭᱛᱳ ᱚᱱᱤᱨᱫᱤᱥᱴᱚᱠᱟᱞᱤᱱ ᱥᱚᱲᱚᱠ ᱯᱚᱛᱷ ᱵᱟ ᱨᱮᱞ ᱯᱚᱛᱷ ᱚᱵᱚᱨᱳᱫᱷ, ᱠᱤᱝᱵᱟ ᱫᱟᱨᱟᱭ ᱠᱟᱱ ᱡᱟᱦᱟᱸ ᱟᱵᱚᱣᱟᱜ ᱵᱷᱳᱴ ᱫᱟᱨᱟᱭ ᱠᱟᱱᱟ, ᱯᱚᱧᱪᱟᱭᱮᱛ ᱵᱷᱳᱴ ᱯᱚᱪᱷᱤᱢ ᱵᱟᱝᱞᱟ ᱨᱮ, ᱚᱱᱟ ᱡᱩᱫᱤ ᱵᱷᱳᱴ ᱵᱚᱱ ᱵᱚᱭᱠᱚᱴ ᱫᱟᱲᱮᱭᱟᱜᱼᱟ ᱡᱩᱢᱤᱫ ᱨᱟᱦᱟᱛᱮ, ᱛᱟᱦᱚᱞᱮ ᱠᱷᱟᱱ ᱥᱩᱫᱷᱩ ᱥᱚᱨᱠᱟᱨ ᱫᱚ ᱵᱟᱝ, ᱱᱤᱨᱵᱟᱪᱚᱱ ᱠᱚᱢᱤᱥᱚᱱ ᱯᱚᱨᱡᱚᱱᱛᱚ ᱛᱷᱟᱨ ᱛᱷᱟᱨ ᱦᱚᱪᱚ ᱫᱟᱲᱮ ᱨᱮᱱᱟᱜ ᱫᱟᱲᱮ ᱢᱮᱱᱟᱜ ᱛᱟᱵᱚᱱᱟ᱾ ᱢᱮᱱᱠᱷᱟᱱ ᱚᱱᱟ ᱞᱟᱹᱜᱤᱫ ᱡᱟᱦᱟᱸ ᱡᱩᱢᱤᱫ ᱫᱚᱨᱠᱟᱨ, ᱚᱱᱟ ᱡᱩᱢᱤᱫ ᱟᱨᱦᱚᱸ ᱠᱮᱴᱮᱡ ᱞᱟᱜᱟᱣ ᱵᱚᱱᱟ᱾ ᱟᱨ ᱥᱟᱶ ᱥᱟᱶᱛᱮ ᱯᱚᱱᱚᱛ ᱠᱩᱢᱩᱴ ᱴᱷᱮᱱ ᱱᱮᱦᱚᱨ ᱛᱟᱦᱮᱱᱟ, ᱡᱩᱫᱤ ᱟᱵᱚᱣᱟᱜ ᱫᱟᱹᱵᱤ, ᱡᱟᱦᱟᱸ ᱫᱟᱹᱵᱤ ᱟᱛᱮ ᱛᱮᱦᱮᱧ ᱰᱟᱦᱟᱨ ᱨᱮ ᱢᱮᱱᱟᱜ ᱵᱚᱱᱟ, ᱯᱩᱨᱩᱞᱤᱭᱟᱹ ᱥᱚᱫᱚᱨ ᱛᱚᱞᱞᱟᱴ ᱯᱟᱨᱜᱟᱱᱟ ᱴᱷᱮᱱ ᱠᱷᱚᱱ ᱱᱮᱦᱚᱨ, ᱯᱩᱨᱩᱞᱤᱭᱟᱹ ᱯᱟᱦᱴᱟ ᱠᱷᱚᱱ ᱱᱮᱦᱚᱨ, ᱫᱟᱨᱟᱭ ᱠᱟᱱ ᱠᱟᱹᱢᱤ ᱦᱚᱨᱟ ᱫᱚ ᱟᱹᱰᱤ ᱡᱟᱹᱡᱤᱞᱢᱟᱱ ᱥᱮ ᱟᱹᱰᱤ ᱠᱮᱴᱮᱡ ᱟᱹᱱᱤᱡ ᱠᱟᱹᱢᱤ ᱦᱚᱨᱟ ᱵᱚᱱ ᱥᱟᱵ ᱢᱟ᱾ ᱦᱚᱭᱛᱳ ᱚᱱᱤᱨᱫᱤᱥᱴᱚᱠᱟᱞᱤᱱ ᱚᱵᱚᱨᱳᱫᱷ ᱠᱤᱝᱵᱟ ᱵᱷᱳᱴ ᱵᱚᱭᱠᱚᱴ ᱦᱚᱨᱟ ᱨᱮᱵᱚᱱ ᱪᱟᱞᱟᱜ ᱢᱟ᱾ ᱢᱟ ᱮᱱᱠᱷᱟᱱ ᱡᱚᱦᱟᱨ᱾ ᱩᱯᱨᱩᱢ ᱯᱩᱨᱩᱞᱤᱭᱟᱹ ᱥᱚᱫᱚᱨ ᱛᱚᱞᱞᱟᱴ ᱯᱟᱨᱜᱟᱱᱟ ᱨᱟᱡᱮᱥᱣᱚᱨ ᱴᱩᱰᱩ᱾ ᱜᱚᱢᱠᱮ, ᱪᱮᱫ ᱵᱟᱠᱷᱨᱟ ᱛᱮᱦᱮᱧ ᱱᱚᱣᱟ ᱰᱟᱦᱟᱨ, ᱛᱟᱞᱟ ᱰᱟᱦᱟᱨ? ᱛᱮᱦᱮᱧ ᱯᱩᱨᱩᱞᱤᱭᱟᱹ ᱨᱮᱱᱟᱜ ᱱᱚᱜᱼᱚᱭ ᱯᱩᱨᱩᱞᱤᱭᱟᱹ ᱥᱩᱨ ᱠᱟᱸᱥᱟᱭᱜᱟᱰᱟ ᱫᱷᱟᱨᱮ ᱨᱮ ᱱᱚᱣᱟ ᱫᱟᱢᱫᱟ ᱟᱹᱛᱩ ᱥᱩᱨ ᱡᱟᱦᱟᱸ ᱪᱟᱸᱜᱟ, ᱱᱚᱣᱟ ᱵᱚᱞᱨᱟᱢᱯᱩᱨ ᱴᱟᱴᱟ ᱨᱳᱰ ᱡᱟᱦᱟᱸ ᱯᱩᱨᱩᱞᱤᱭᱟᱹ ᱠᱷᱚᱱ ᱡᱟᱦᱟᱸ ᱦᱮᱡ ᱟᱠᱟᱱ ᱟᱨ ᱱᱚᱛᱮ ᱢᱟᱱᱵᱟᱡᱟᱨ ᱨᱳᱰ, ᱚᱱᱟ ᱛᱟᱞᱟ ᱨᱮᱜᱮ ᱛᱮᱦᱮᱧ ᱡᱟᱸᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱥᱟᱯᱲᱟᱣ ᱠᱟᱜᱼᱟ, ᱚᱱᱟ ᱨᱮᱜᱮ ᱥᱮᱞᱮᱫ ᱟᱠᱟᱱᱟ ᱠᱚ, ᱤᱧ ᱦᱚᱸᱧ ᱥᱮᱞᱮᱫ ᱟᱠᱟᱱᱟ᱾ ᱟᱨ ᱱᱚᱣᱟ ᱛᱮᱦᱮᱧᱟᱜ ᱡᱟᱦᱟᱸ ᱡᱟᱸᱜᱮ ᱫᱟᱨᱟᱢ ᱟᱹᱰᱤ ᱞᱟᱹᱠᱛᱤᱭᱟᱱ ᱠᱟᱱᱟ ᱟᱵᱚ ᱥᱟᱱᱛᱟᱲ ᱴᱷᱮᱱ, ᱢᱤᱫᱴᱟᱝ ᱟᱞᱟᱫᱟ ᱢᱮᱥᱮᱡᱽ ᱛᱮᱦᱮᱧ ᱥᱮᱱ ᱮᱱᱟ᱾ ᱪᱮᱫᱟᱜ ᱥᱮ ᱤᱧ ᱦᱚᱸ ᱱᱚᱣᱟ ᱥᱩᱨ ᱜᱮ ᱟᱲᱥᱟ ᱠᱚᱞᱮᱡᱽ ᱨᱮᱱ ᱞᱮᱠᱪᱟᱨᱟᱨ ᱠᱟᱹᱱᱟᱹᱧ᱾ ᱚᱱᱟ ᱤᱠᱟᱹᱛᱮ ᱱᱚᱣᱟ ᱡᱮ ᱛᱤᱦᱤᱧ, ᱱᱚᱜᱼᱚᱭ ᱛᱤᱦᱤᱧ ᱢᱤᱫᱴᱟᱝ ᱟᱹᱰᱤ ᱞᱟᱹᱠᱛᱤᱭᱟᱱ ᱫᱤᱱ, ᱪᱮᱫᱟᱜ ᱥᱮ ᱛᱤᱦᱤᱧ ᱱᱚᱜᱼᱚᱭ ᱡᱮ ᱵᱤᱵᱷᱤᱱᱱᱚ ᱯᱟᱹᱨᱥᱤ ᱛᱮ ᱜᱚᱴᱟ ᱥᱠᱩᱞ ᱠᱚᱞᱮᱡᱽ ᱜᱚᱴᱟ ᱜᱮ ᱢᱮᱱᱟᱜᱼᱟ, ᱢᱮᱱᱠᱷᱟᱱ ᱟᱵᱚ ᱱᱚᱜᱼᱚᱭ ᱥᱟᱱᱛᱟᱞᱤ ᱯᱟᱹᱨᱥᱤ ᱛᱮ ᱛᱤᱦᱤᱧ ᱪᱮᱫᱟᱜ ᱢᱩᱥᱴᱤᱢᱮᱭᱚ ᱠᱚᱞᱮᱡᱽ ᱨᱮ ᱪᱮᱫᱟᱜ ᱛᱟᱦᱮᱱᱟ? ᱟᱵᱚ ᱯᱩᱨᱩᱞᱤᱭᱟᱹ ᱨᱮᱫᱚ ᱟᱹᱰᱤ ᱜᱟᱱ 22ᱴᱤ ᱠᱷᱚᱱ ᱪᱮᱛᱟᱱ ᱠᱚᱞᱮᱡᱽ ᱢᱮᱱᱟᱜᱼᱟ, ᱪᱮᱫᱟᱜ ᱚᱱᱟ ᱠᱚᱨᱮ ᱵᱟᱹᱱᱩᱜᱼᱟ? ᱚᱱᱟ ᱯᱨᱚᱥᱱᱚ ᱨᱟᱠᱟᱵ ᱠᱟᱱᱟ ᱛᱤᱦᱤᱧ᱾ ᱚᱱᱟ ᱞᱟᱹᱜᱤᱫ ᱜᱮ ᱛᱤᱦᱤᱧ ᱵᱤᱥᱮᱥ ᱠᱟᱭᱛᱮ ᱡᱟᱸᱜᱮ ᱫᱟᱨᱟᱢ ᱫᱚ᱾ ᱚᱱᱟ ᱥᱟᱶᱛᱮ ᱡᱟᱦᱟᱸ ᱥᱟᱶᱛᱟᱞᱤ ᱵᱳᱨᱰ ᱜᱚᱴᱷᱚᱱ ᱨᱮᱱᱟᱜ ᱠᱟᱛᱷᱟ ᱛᱟᱦᱮᱸ ᱠᱟᱱᱟ, ᱚᱱᱟ ᱦᱚᱸ ᱱᱤᱛ ᱵᱟᱹᱱᱩᱜᱼᱟ᱾ ᱛᱤᱱᱟᱹᱜ ᱜᱤᱫᱽᱨᱟᱹ ᱟᱵᱚᱨᱮᱱ ᱥᱠᱩᱞ ᱠᱷᱚᱱ ᱤᱭᱩᱱᱤᱵᱷᱟᱨᱥᱤᱴᱤ ᱫᱷᱟᱹᱵᱤᱡ ᱠᱚ ᱯᱟᱲᱦᱟᱜ ᱠᱟᱱᱟ ᱯᱨᱟᱭᱢᱟᱨᱤ ᱠᱷᱚᱱ, ᱠᱤᱱᱛᱩ ᱩᱱᱠᱩ ᱛᱤᱦᱤᱧ ᱡᱚᱛᱷᱟᱛ ᱟᱠᱚᱣᱟᱜ ᱦᱚᱨ ᱰᱟᱦᱟᱨ ᱵᱟᱠᱚ ᱧᱮᱧᱟᱢ ᱮᱫᱟ᱾ ᱪᱮᱫᱟᱜ? ᱥᱚᱨᱠᱟᱨᱟᱜ ᱫᱩᱨᱚᱫᱚᱨᱥᱤᱛᱟ ᱨᱮᱱᱟᱜ ᱚᱵᱷᱟᱵᱽ ᱟᱨ ᱟᱵᱚ ᱪᱮᱛᱟᱱ ᱡᱟᱦᱟᱸ ᱱᱟᱦᱟᱪᱟᱨ ᱪᱟᱞᱟᱜ ᱠᱟᱱᱟ, ᱢᱮᱱᱫᱚ ᱟᱵᱚᱣᱟᱜ ᱯᱟᱹᱨᱥᱤ ᱪᱮᱛᱟᱱ, ᱯᱟᱹᱨᱥᱤ ᱟᱵᱚ 2003 ᱥᱟᱞ ᱨᱮ ᱡᱟᱦᱟᱸ ᱥᱤᱠᱨᱤᱛᱤ ᱵᱚᱱ ᱧᱟᱢ ᱟᱠᱟᱱᱟ ᱚᱥᱴᱚᱢ ᱛᱚᱯᱚᱥᱤᱞᱤ ᱨᱮ, ᱚᱱᱟ ᱦᱚᱸ ᱱᱤᱛᱚᱜ ᱛᱤᱦᱤᱧ ᱯᱨᱟᱭ 20 ᱵᱚᱪᱷᱚᱨ ᱠᱟᱪᱷᱟ ᱠᱟᱪᱷᱤ ᱦᱩᱭᱩᱜ ᱠᱟᱱᱟ, ᱢᱮᱱᱠᱷᱟᱱ ᱛᱤᱦᱤᱧ ᱫᱷᱟᱹᱵᱤᱡ ᱛᱮᱦᱚᱸ ᱚᱱᱟ ᱨᱮᱱᱟᱜ ᱫᱤᱥ ᱦᱩᱫᱤᱥ ᱟᱵᱚ ᱥᱟᱢᱴᱟᱣ ᱥᱟᱺᱦᱤᱡ ᱵᱟᱠᱚ ᱞᱟᱹᱭ ᱟᱵᱚᱱ ᱠᱟᱱᱟ᱾ ᱚᱱᱟ ᱦᱚᱛᱮᱡ ᱛᱤᱧ ᱞᱟᱹᱭᱟ, ᱟᱵᱚ ᱯᱩᱨᱩᱞᱤᱭᱟᱹ ᱨᱮᱱᱟᱜ ᱵᱤᱥᱮᱥ ᱠᱚᱨᱮ ᱵᱟᱨᱭᱟ ᱞᱟᱹᱴᱩ ᱠᱚᱞᱮᱡᱽ ᱢᱮᱱᱟᱜᱼᱟ, ᱡᱟᱦᱟᱸ ᱫᱚ ᱨᱤᱠᱚᱜᱱᱟᱭᱤᱡᱽ ᱮᱵᱚᱝ ᱵᱮᱥ ᱵᱷᱟᱞᱮ ᱜᱚᱴᱟ ᱳᱭᱮᱥᱴ ᱵᱮᱝᱜᱚᱞ ᱨᱮᱱ ᱛᱚᱛᱷᱟ ᱵᱷᱟᱨᱚᱛ ᱨᱮᱱ ᱦᱚᱲ ᱠᱚ ᱩᱨᱩᱢᱟ, ᱱᱤᱥᱛᱟᱨᱤᱱᱤ ᱮᱵᱚᱝ ᱡᱮᱜᱮ ᱠᱚᱞᱮᱡᱽ᱾ ᱚᱱᱟ ᱥᱟᱶᱛᱮ ᱡᱟᱦᱟᱸ ᱟᱨᱚ ᱮᱢᱟᱱ ᱠᱚᱞᱮᱡᱽ ᱠᱚ ᱢᱮᱱᱟᱜᱼᱟ, ᱚᱱᱟ ᱠᱚᱞᱮᱡᱽ ᱨᱮᱦᱚᱸ ᱥᱟᱶᱛᱟᱞᱤ ᱡᱟᱛᱮ ᱦᱤᱡᱩᱜ ᱢᱟ ᱟᱨ ᱯᱨᱟᱭᱢᱟᱨᱤ ᱠᱷᱚᱱ ᱪᱮᱛᱟᱱ ᱫᱷᱟᱹᱵᱤᱡ, ᱤᱭᱩᱱᱤᱵᱷᱟᱨᱥᱤᱴᱤ ᱫᱷᱟᱹᱵᱤᱡ ᱟᱹᱰᱤ ᱱᱟᱯᱟᱭ ᱛᱮ ᱱᱚᱣᱟ ᱥᱟᱱᱛᱟᱞᱤ ᱢᱤᱰᱤᱭᱟᱢ ᱛᱮ ᱯᱟᱲᱦᱟᱣ ᱪᱟᱹᱞᱩᱜ ᱢᱟ᱾ ᱟᱨ ᱚᱱᱟ ᱥᱟᱶᱛᱮ ᱟᱨᱚ ᱢᱤᱫᱴᱟᱝ ᱵᱟᱨᱭᱟ ᱠᱟᱛᱷᱟᱧ ᱞᱟᱹᱭᱟ, ᱡᱟᱦᱟᱸ ᱫᱚ ᱦᱩᱭᱩᱜ ᱠᱟᱱᱟ, ᱛᱤᱦᱤᱧ ᱜᱟᱯᱟ ᱟᱵᱚ ᱥᱟᱱᱛᱟᱲ ᱥᱚᱢᱟᱡᱽ ᱪᱮᱛᱟᱱ ᱨᱮ ᱢᱤᱫᱴᱟᱝ ᱟᱞᱟᱫᱟ ᱫᱤᱠᱩᱣᱟᱜ ᱟᱞᱟᱫᱟ ᱢᱤᱫᱴᱟᱝ ᱢᱮᱫ ᱪᱟᱞᱟᱣ ᱠᱟᱱᱟ᱾ ᱪᱤᱠᱟᱹᱛᱮ? ᱟᱵᱚ ᱵᱚᱱ ᱧᱮᱧᱟᱢ ᱮᱫᱟ ᱯᱷᱮᱠ ST certificate ᱜᱚᱴᱟ ᱮᱥᱮᱫ ᱟᱠᱟᱱᱟ᱾ ᱜᱚᱴᱟ ᱡᱷᱚᱛᱚ ᱦᱚᱲ ᱜᱮ ᱛᱤᱦᱤᱧ ᱫᱚ ᱡᱷᱚᱛᱚ ᱮᱴᱟᱜ ᱠᱟᱥᱴ, ᱵᱮᱱᱟᱨᱡᱤ, ᱪᱮᱴᱟᱨᱡᱤ, ᱥᱟᱦᱟ, ᱡᱷᱚᱛᱚ ᱜᱮ ᱮᱥᱴᱤ ᱠᱟᱱᱟ ᱠᱚ᱾ ᱪᱤᱠᱟᱹ ᱛᱮᱠᱚ ᱦᱩᱭᱩᱜ ᱠᱟᱱᱟ? ᱚᱱᱟ ᱨᱮᱱᱟᱜ ᱦᱚᱸ ᱛᱮᱞᱟ ᱮᱢ ᱦᱩᱭᱩᱜ ᱛᱟᱠᱚ ᱥᱚᱨᱠᱟᱨ᱾ ᱚᱱᱟ ᱦᱚᱛᱮᱡ ᱛᱮᱜᱮ ᱛᱤᱦᱤᱧ ᱱᱩᱱᱟᱹᱜ ᱦᱚᱲ ᱯᱚᱥᱪᱤᱢ ᱵᱟᱝᱞᱟ ᱨᱮᱱᱟᱜ ᱯᱨᱚᱛᱛᱮᱠᱴᱤ ᱨᱟᱥᱛᱟ ᱥᱚᱲᱚᱠ ᱡᱷᱚᱛᱚ ᱠᱚ ᱡᱟᱸᱜᱮ ᱟᱠᱟᱫᱼᱟ᱾ ᱚᱱᱟ ᱡᱟᱸᱜᱮ ᱛᱮ ᱛᱤᱦᱤᱧ ᱟᱵᱚ ᱦᱚᱲᱟᱜ ᱟᱪᱪᱷᱟ ᱫᱤᱫᱤ, ᱛᱮᱦᱮᱧ ᱡᱮ ᱱᱚᱰᱮ ᱰᱟᱦᱟᱨ ᱡᱟᱸᱜᱮ ᱧᱮᱞᱚᱜ ᱠᱟᱱᱟ ᱯᱮ, ᱮᱱᱠᱷᱟᱱ ᱪᱮᱫ ᱵᱟᱠᱷᱨᱟ ᱟᱨ ᱚᱠᱟ ᱨᱮᱯᱮ ᱡᱟᱸᱜᱮᱭᱮᱫᱟ, ᱱᱚᱣᱟ ᱠᱚ ᱵᱟᱠᱷᱨᱟ ᱠᱤᱪᱷᱩ ᱞᱟᱹᱭ ᱛᱟᱵᱚᱱ᱾ ᱠᱚᱭᱞᱟ ᱧᱟᱢ ᱟᱠᱟᱱᱟ, ᱚᱱᱟ ᱞᱮᱠᱟᱛᱮ ᱚᱱᱟ ᱮᱞᱟᱠᱟ ᱨᱮ ᱡᱟᱦᱟᱸ ᱛᱤᱱᱟᱹᱜ ᱟᱹᱫᱤᱵᱟᱹᱥᱤ ᱦᱚᱲ ᱠᱚᱠᱚ ᱰᱮᱨᱟ ᱰᱟᱹᱰᱤ ᱟᱠᱟᱱᱟ, ᱛᱮᱦᱮᱧ ᱱᱚᱣᱟ ᱰᱟᱦᱟᱨ ᱡᱟᱸᱜᱮ ᱨᱮᱱᱟᱜ ᱠᱟᱨᱚᱱ ᱫᱚ ᱱᱚᱣᱟ ᱜᱮ ᱠᱟᱱᱟ ᱡᱮ, ᱟᱨ ᱚᱠᱟ ᱡᱟᱭᱜᱟ ᱨᱮ ᱡᱟᱸᱜᱮ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱫᱟᱢᱫᱟ ᱪᱚᱠ, ᱡᱟᱦᱟᱸ ᱫᱚ ᱯᱩᱨᱩᱞᱤᱭᱟᱹ ᱵᱚᱞᱚᱜ ᱡᱟᱦᱟᱸ ᱢᱤᱫᱴᱮᱱ ᱪᱚᱠ ᱢᱮᱱᱟᱜᱼᱟ, ᱱᱚᱛᱮ ᱴᱟᱴᱟ ᱨᱳᱰ ᱟᱨ ᱱᱚᱛᱮ ᱡᱟᱦᱟᱸ ᱢᱟᱱᱵᱟᱡᱟᱨ ᱨᱳᱰ, ᱱᱚᱣᱟ ᱛᱟᱞᱟᱨᱮ ᱰᱟᱦᱟᱨ ᱡᱟᱸᱜᱮ᱾ ᱟᱨ ᱰᱟᱦᱟᱨ ᱡᱟᱸᱜᱮ ᱨᱮᱱᱟᱜ ᱠᱟᱨᱚᱱ ᱫᱚ ᱱᱚᱣᱟ ᱜᱮ ᱠᱟᱱᱟ, ᱱᱚᱜᱼᱚᱭ ᱡᱮ ᱱᱤᱛᱚᱜ ᱥᱤᱠᱠᱷᱟ ᱨᱮᱱᱟᱜ ᱯᱚᱨᱤᱠᱟᱴᱷᱟᱢᱳ, ᱵᱤᱥᱮᱥ ᱠᱟᱭᱛᱮ ᱧᱮᱞ ᱜᱟᱱᱚᱜᱼᱟ ᱟᱵᱚ ᱥᱟᱱᱛᱟᱲᱤ ᱯᱟᱹᱨᱥᱤ ᱤᱫᱤ ᱠᱟᱛᱮᱫ ᱥᱮ ᱥᱟᱱᱛᱟᱲᱤ ᱥᱟᱶᱦᱮᱫ ᱨᱮᱱᱟᱜ ᱞᱟᱠᱪᱟᱨ ᱤᱫᱤ ᱠᱟᱛᱮᱫ ᱡᱟᱦᱟᱸ ᱱᱤᱛᱚᱜ ᱢᱟᱱᱮ ᱡᱩᱫᱤ ᱥᱚᱨᱠᱟᱨ ᱯᱟᱦᱴᱟ ᱠᱷᱚᱱ ᱢᱤᱫ ᱱᱚᱣᱟ ᱫᱚ ᱢᱟᱱᱮ ᱩᱱᱤ ᱴᱷᱮᱡ ᱫᱚ ᱥᱩᱫᱷᱩ ᱦᱚᱲ ᱧᱮᱞ ᱞᱮᱠᱟ ᱯᱨᱚᱪᱟᱨ ᱮᱫᱟᱭ ᱡᱮ ᱥᱟᱱᱛᱟᱲᱤ ᱢᱤᱰᱤᱭᱟᱢ ᱛᱮ ᱯᱟᱲᱦᱟᱣ ᱦᱩᱭᱩᱜ ᱠᱟᱱᱟ ᱥᱮ ᱚᱱᱟ ᱞᱟᱹᱜᱤᱫ ᱛᱮ ᱟᱹᱰᱤ ᱠᱩᱨᱩᱢᱩᱴᱩᱭ ᱫᱟᱭ, ᱢᱮᱱᱠᱷᱟᱱ ᱵᱟᱥᱛᱚᱵ ᱨᱮᱫᱚ ᱱᱚᱣᱟ ᱨᱮᱱᱟᱜ ᱪᱤᱛᱟᱹᱨ ᱟᱹᱰᱤ ᱜᱮ ᱠᱚᱢ ᱧᱮᱞᱚᱜ ᱠᱟᱱᱟ ᱥᱮ ᱟᱹᱰᱤ ᱜᱮ ᱫᱩᱨᱵᱚᱞᱟ᱾ ᱪᱮᱫᱟᱜ ᱥᱮ ᱯᱟᱹᱴᱷᱩᱣᱟᱹ ᱠᱚᱣᱟᱜ ᱡᱟᱦᱟᱸ ᱫᱚ ᱥᱮᱪᱮᱫ ᱨᱮᱱᱟᱜ ᱚᱵᱷᱟᱵᱽ ᱟᱹᱰᱤ ᱜᱮ ᱡᱟᱹᱥᱛᱤ ᱢᱮᱱᱟᱜᱼᱟ᱾ ᱚᱸᱰᱮ ᱢᱟᱪᱮᱫ ᱠᱚ ᱵᱟᱹᱱᱩᱜ ᱠᱚᱣᱟ ᱞᱟᱹᱠᱛᱤ ᱞᱮᱠᱟᱛᱮ, ᱡᱟᱦᱟᱸ ᱛᱤᱱᱟᱹᱜ ᱢᱟᱱᱮ ᱩᱱᱠᱩ ᱴᱷᱤᱠ ᱴᱷᱟᱠ ᱜᱟᱭᱤᱰ ᱞᱟᱹᱜᱤᱫ ᱛᱮ ᱵᱟᱹᱱᱩᱜ ᱠᱚᱣᱟ ᱢᱟᱪᱮᱫ ᱠᱚ, ᱚᱱᱠᱟᱱ ᱯᱟᱲᱦᱟᱣ ᱞᱟᱹᱜᱤᱫ ᱛᱮ ᱯᱚᱨᱤᱠᱟᱴᱷᱟᱢᱳ ᱦᱚᱸ ᱵᱟᱹᱱᱩᱜᱼᱟ᱾ ᱠᱤᱛᱟᱵ ᱠᱚ ᱥᱮ ᱡᱟᱦᱟᱸ ᱵᱳᱭ ᱠᱚ ᱵᱚᱱ ᱧᱮᱞ ᱮᱫᱟ, ᱚᱱᱟ ᱠᱚᱦᱚᱸ ᱵᱳᱭ ᱠᱚᱦᱚᱸ ᱴᱷᱤᱠ ᱴᱷᱟᱠ ᱵᱟᱹᱱᱩᱜᱼᱟ, ᱚᱱᱟ ᱠᱚᱦᱚᱸ ᱵᱷᱩᱞ ᱛᱮ ᱯᱮᱨᱮᱡ ᱢᱮᱱᱟᱜᱼᱟ᱾ ᱛᱟᱨᱯᱚᱨᱮ ᱧᱮᱞ ᱮᱫᱟᱵᱚᱱ ᱟᱵᱚ ᱡᱮ ᱡᱟᱦᱟᱸ ᱛᱤᱱᱟᱹᱜ ᱥᱴᱩᱰᱮᱱᱴ ᱥᱮ ᱤᱭᱟᱹ ᱠᱚ, ᱯᱟᱹᱴᱷᱩᱣᱟᱹ ᱠᱚ ᱥᱟᱱᱛᱟᱲᱤ ᱛᱮ ᱯᱟᱲᱦᱟᱣ ᱠᱟᱛᱮ ᱩᱱᱠᱩᱣᱟᱜ ᱢᱚᱱᱮ ᱡᱤᱣᱤ ᱛᱟᱭᱚᱢ ᱨᱮ ᱯᱚᱨᱚᱵᱚᱨᱛᱤ ᱨᱮ ᱩᱱᱠᱩᱣᱟᱜ ᱱᱟᱨᱵᱷᱟᱥ ᱦᱤᱡᱩᱜ ᱠᱟᱱᱟ᱾ ᱪᱮᱫᱟᱜ ᱥᱮ ᱱᱚᱜᱼᱚᱭ ᱡᱮ ᱤᱧ ᱱᱚᱣᱟ ᱛᱤᱧ ᱥᱮᱪᱮᱫᱚᱜᱼᱟ, ᱯᱚᱨᱚᱵᱚᱨᱛᱤ ᱨᱮ ᱤᱧ ᱚᱠᱟ ᱡᱟᱭᱜᱟ ᱨᱮ ᱤᱧᱟᱹᱜ ᱱᱚᱣᱟ ᱥᱮᱪᱮᱫ ᱨᱮᱱᱟᱜ ᱤᱧ ᱚᱸᱰᱮᱧ ᱯᱟᱥᱱᱟᱣ ᱫᱟᱲᱮᱭᱟᱜᱼᱟ᱾ ᱰᱤᱜᱽᱨᱤ ᱢᱟᱨᱟᱝ ᱢᱟᱨᱟᱝ ᱦᱟᱢᱮᱴ ᱠᱟᱛᱮ ᱱᱚᱜᱼᱚᱭ ᱡᱮ ᱪᱟᱹᱠᱨᱤ ᱨᱮᱱᱟᱜ ᱯᱚᱨᱤᱠᱟᱴᱷᱟᱢᱳ ᱥᱮ ᱪᱟᱹᱠᱨᱤ ᱨᱮᱱᱟᱜ ᱧᱟᱢ ᱨᱮᱱᱟᱜ ᱠᱳᱴᱟ ᱥᱮ ᱵᱷᱮᱠᱮᱱᱥᱤ ᱱᱚᱣᱟ ᱟᱹᱰᱤ ᱜᱮ ᱠᱚᱢ ᱜᱮᱭᱟ᱾ ᱡᱟᱦᱟᱸ ᱛᱤᱱᱟᱹᱜ ᱵᱷᱮᱠᱮᱱᱥᱤ ᱚᱰᱚᱠᱚᱜ ᱠᱟᱱᱟ, ᱚᱸᱰᱮ ᱦᱚᱸ ᱥᱚᱢᱯᱩᱨᱱᱚ ᱥᱟᱱᱛᱟᱲᱤ ᱛᱮ ᱵᱟᱭ ᱱᱤᱭᱳᱜᱮᱫ ᱠᱚᱣᱟ᱾ ᱚᱸᱰᱮ ᱱᱤᱭᱳᱜᱮᱫ ᱠᱚᱣᱟ ᱯᱮᱨᱟ ᱴᱤᱪᱟᱨ ᱦᱤᱥᱟᱹᱵ ᱛᱮ᱾ ᱪᱮᱫᱟᱜ ᱯᱮᱨᱟ ᱴᱤᱪᱟᱨ ᱫᱚ? ᱟᱵᱚ ᱫᱚ ᱪᱮᱫᱟᱜ? ᱟᱵᱚ ᱫᱚ ᱟᱵᱚ ᱞᱟᱹᱜᱤᱫ ᱫᱚ ᱠᱚᱢ ᱵᱮᱛᱚᱱ ᱛᱮ ᱴᱤᱪᱟᱨ ᱠᱚ ᱛᱟᱦᱮᱱᱟ? ᱪᱮᱫᱟᱜ? ᱟᱵᱚ ᱞᱟᱹᱜᱤᱫ ᱦᱚᱸᱛᱚ ᱡᱚᱛᱷᱮᱥᱴᱚ, ᱟᱵᱚ ᱦᱚᱸᱛᱚ ᱟᱵᱚᱣᱟᱜ ᱥᱤᱠᱨᱤᱛᱤ ᱢᱤᱫᱴᱮᱱ ᱯᱟᱹᱨᱥᱤ ᱠᱟᱱᱟ ᱥᱮ᱾ ᱟᱵᱚᱣᱟᱜ ᱡᱚᱠᱷᱚᱱ ᱟᱵᱚᱣᱟᱜ ᱥᱤᱠᱨᱤᱛᱤ ᱯᱟᱹᱨᱥᱤ, ᱡᱚᱠᱷᱚᱱ ᱯᱟᱹᱨᱥᱤ ᱥᱚᱨᱠᱟᱨ ᱥᱤᱠᱨᱤᱛᱤ ᱢᱮᱱᱛᱮ ᱚᱱᱟᱭ ᱜᱷᱳᱥᱚᱱᱟ ᱟᱠᱟᱫᱟ, ᱢᱮᱱᱠᱷᱟᱱ ᱪᱮᱫᱟᱜ ᱟᱵᱚ ᱞᱟᱹᱜᱤᱫ ᱫᱚ ᱱᱩᱱᱟᱹᱜ ᱡᱚᱛᱚ ᱥᱮᱫ ᱛᱮ ᱫᱩᱨᱵᱚᱞ? ᱢᱟᱪᱮᱫ ᱥᱮᱫ ᱛᱮ, ᱯᱚᱨᱤᱠᱟᱴᱷᱟᱢᱳ ᱥᱮᱫ ᱛᱮ, ᱥᱠᱩᱞ ᱥᱮᱫ ᱛᱮ, ᱡᱚᱛᱚ ᱥᱮᱫ ᱛᱮᱜᱮ᱾ ᱟᱨ ᱟᱵᱚ ᱫᱚ ᱥᱩᱫᱷᱩ ᱢᱤᱫᱴᱤᱡ ᱯᱨᱚᱞᱳᱵᱷᱚᱱᱟ ᱟᱵᱚ ᱮᱢᱟᱵᱚᱱ ᱠᱟᱱᱟ ᱛᱩᱢᱫᱟᱹᱜ ᱴᱟᱢᱟᱠ᱾ ᱪᱮᱫᱟᱜ ᱛᱩᱢᱫᱟᱹᱜ ᱴᱟᱢᱟᱠ ᱛᱮ? ᱟᱞᱮᱭᱟᱜ ᱫᱚ ᱠᱟᱞᱪᱟᱨ ᱠᱟᱱᱟ, ᱟᱞᱮᱭᱟᱜ ᱫᱚ ᱚᱱᱟ ᱫᱚ ᱠᱨᱤᱥᱴᱤ ᱠᱟᱞᱪᱟᱨ᱾ ᱟᱞᱮ ᱡᱟᱱᱟᱢ ᱛᱚᱨᱟ ᱠᱷᱚᱱ ᱟᱞᱮᱭᱟᱜ ᱢᱮᱱᱟᱜᱼᱟ, ᱵᱟᱦᱟ ᱢᱮᱱᱟᱜᱼᱟ, ᱪᱷᱟᱹᱴᱭᱟᱹᱨ ᱢᱮᱱᱟᱜᱼᱟ, ᱠᱟᱨᱟᱢ ᱢᱮᱱᱟᱜᱼᱟ, ᱵᱤᱱᱛᱤ ᱢᱮᱱᱟᱜᱼᱟ, ᱡᱚᱛᱚ ᱜᱮᱛᱚ ᱢᱮᱱᱟᱜ ᱛᱟᱞᱮᱭᱟ᱾ ᱢᱮᱱᱠᱷᱟᱱ ᱪᱮᱫᱟᱜ ᱚᱱᱟ ᱫᱚ ᱟᱞᱮ ᱫᱚ ᱚᱱᱟ ᱵᱟᱝ ᱜᱚᱲᱚ ᱥᱚᱯᱚᱦᱚᱫ ᱠᱟᱛᱮ ᱟᱞᱮᱭᱟᱜ ᱠᱟᱞᱪᱟᱨ ᱫᱚ ᱟᱞᱮ ᱫᱚᱞᱮ ᱡᱚᱜᱟᱣ ᱤᱫᱤ ᱫᱟᱲᱮᱭᱟᱜᱼᱟ? ᱢᱮᱱᱠᱷᱟᱱ ᱟᱞᱮᱭᱟᱜ ᱟᱥᱚᱞ ᱡᱟᱭᱜᱟ ᱦᱩᱭᱩᱜ ᱠᱟᱱᱟ ᱥᱮᱪᱮᱫ᱾ ᱡᱟᱦᱟᱸ ᱡᱟᱹᱛᱤ ᱨᱮᱱᱟᱜ ᱥᱮᱪᱮᱫ ᱡᱩᱫᱤ ᱫᱩᱨᱵᱚᱞᱚᱜᱼᱟ, ᱚᱱᱟ ᱡᱟᱹᱛᱤ ᱫᱚ ᱛᱤᱥ ᱦᱚᱸ ᱵᱟᱭ ᱞᱟᱦᱟ ᱫᱟᱲᱮᱭᱟᱜᱼᱟ᱾ ᱚᱱᱟᱛᱮ ᱞᱟᱹᱠᱛᱤ ᱠᱟᱱᱟ ᱮᱠᱫᱚᱢ ᱟᱞᱮ ᱫᱚ ᱥᱮᱪᱮᱫ, ᱟᱨ ᱚᱱᱟ ᱥᱮᱪᱮᱫ ᱜᱮ ᱪᱮᱛᱟᱱ ᱜᱮ ᱵᱮᱥᱤ ᱜᱩᱨᱩᱛᱛᱚ ᱮᱢ ᱠᱟᱛᱮ ᱛᱮᱦᱮᱧ ᱟᱞᱮ ᱱᱚᱣᱟ ᱰᱟᱦᱟᱨ ᱡᱟᱸᱜᱮ, ᱟᱨ ᱱᱚᱣᱟ ᱰᱟᱦᱟᱨ ᱡᱟᱸᱜᱮ ᱡᱩᱫᱤ ᱛᱮᱦᱮᱧᱟᱜ ᱟᱞᱮᱭᱟᱜ ᱱᱚᱣᱟ ᱰᱟᱦᱟᱨ ᱡᱟᱸᱜᱮ ᱨᱮ ᱥᱟᱯᱷᱚᱞᱞᱚ ᱥᱮ ᱚᱱᱟ ᱨᱮᱱᱟᱜ ᱥᱟᱠᱥᱮᱥ ᱵᱟᱞᱮ ᱧᱟᱢᱟ, ᱯᱚᱨᱚᱵᱚᱨᱛᱤ ᱨᱮ ᱵᱨᱤᱦᱚᱛᱛᱚᱨ ᱱᱚᱣᱟ ᱨᱮᱱᱟᱜ ᱟᱱᱫᱳᱞᱚᱱ ᱥᱮ ᱱᱚᱣᱟ ᱨᱮᱱᱟᱜ ᱟᱨᱚ ᱱᱚᱝᱠᱟ ᱟᱞᱮ ᱛᱚᱸᱜᱮ ᱛᱟᱦᱮᱱ ᱛᱟᱞᱮ ᱜᱮᱭᱟ᱾ ᱚᱱᱟᱛᱮ ᱛᱮᱦᱮᱧ ᱟᱨᱠᱤ᱾ ᱟᱪᱪᱷᱟ, ᱩᱯᱨᱩᱢ? ᱤᱧ ᱧᱩᱛᱩᱢ ᱫᱚ ᱡᱚᱭᱚᱱᱛᱤ ᱢᱩᱨᱢᱩ᱾ ᱠᱟᱹᱢᱤ? ᱦᱮᱸ? ᱠᱟᱹᱢᱤ ᱦᱚᱨᱟ? ᱠᱟᱹᱢᱤ ᱫᱚ ᱤᱧ ᱫᱚ ᱯᱨᱟᱭᱢᱟᱨᱤ ᱴᱤᱪᱟᱨ ᱠᱟᱹᱱᱟᱹᱧ᱾ ᱤᱧ ᱦᱚᱸ ᱥᱟᱱᱛᱟᱲ ᱛᱮᱜᱮ ᱚᱞᱚᱜ ᱯᱟᱲᱦᱟᱣ ᱠᱟᱹᱫᱟᱹᱧ, ᱥᱟᱱᱛᱟᱲᱤ ᱞᱮᱝᱜᱩᱭᱮᱡᱽ ᱦᱤᱥᱟᱹᱵ ᱛᱮ ᱤᱧᱟᱹᱜ ᱫᱚ ᱠᱟᱱᱟ᱾ ᱟᱪᱪᱷᱟ, ᱴᱷᱤᱠ ᱜᱮᱭᱟ᱾ ᱟᱹᱰᱤ ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾ 7 ᱡᱟᱱᱩᱣᱟᱨᱤ 2023 ᱢᱟᱹᱦᱤᱛ ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱥᱩᱯᱨᱤᱢᱳ ᱢᱮᱱᱫᱚ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱟᱨ ᱯᱚᱪᱷᱤᱢ ᱵᱟᱝᱞᱟ ᱯᱚᱱᱚᱛ ᱯᱟᱨᱜᱟᱱᱟ ᱨᱚᱵᱤᱱ ᱴᱩᱰᱩ ᱜᱚᱢᱠᱮ ᱛᱟᱹᱠᱤᱱᱟᱜ ᱟᱹᱭᱩᱨ ᱥᱩᱛᱩᱜ ᱛᱮ ᱵᱷᱟᱨᱚᱛ ᱡᱟᱠᱟᱛ ᱨᱮᱱᱟᱜ ᱟᱹᱫᱤᱵᱟᱹᱥᱤ ᱥᱟᱶᱛᱟ ᱟᱹᱨᱤ ᱜᱚᱱᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱝᱦᱟᱹᱴᱤᱧ ᱢᱮᱫᱽᱱᱤᱯᱩᱨ ᱦᱚᱱᱚᱛ ᱯᱟᱨᱜᱟᱱᱟ ᱨᱚᱜᱷᱩᱱᱟᱛᱷ ᱦᱮᱢᱵᱨᱚᱢᱟᱜ ᱥᱮᱴᱮᱨ ᱛᱟᱦᱮᱸᱛᱮ ᱯᱚᱥᱪᱤᱢ ᱢᱮᱫᱽᱱᱤᱯᱩᱨ ᱦᱚᱱᱚᱛ ᱠᱮᱥᱤᱭᱟᱲᱤ ᱵᱚᱱᱚᱛ ᱥᱟᱸᱛᱨᱟᱯᱩᱨ 3 ᱱᱚᱢᱵᱚᱨ ᱚᱧᱪᱚᱞ ᱠᱩᱪᱞᱟᱹᱪᱟᱹᱴᱤ ᱟᱛᱳᱨᱮ ᱢᱟᱹᱡᱷᱤ ᱛᱚᱯᱚᱞ ᱠᱟᱹᱢᱤᱦᱚᱨᱟ ᱟᱨ ᱚᱧᱪᱚᱞ ᱥᱮ ᱯᱤᱲ ᱪᱟᱪᱞᱟᱣ ᱠᱟᱹᱢᱤᱭᱟᱹ ᱠᱩᱢᱩᱴ ᱵᱮᱱᱟᱣ ᱮᱱᱟ᱾ ᱢᱟᱹᱡᱷᱤ ᱛᱚᱯᱚᱞ ᱠᱟᱹᱢᱤᱦᱚᱨᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱡᱷᱚᱛᱚᱢ ᱢᱟᱱᱚᱛᱟᱱ ᱵᱟᱝᱦᱟᱹᱴᱤᱧ ᱦᱚᱱᱚᱛ ᱯᱟᱨᱜᱟᱱᱟ ᱨᱚᱜᱷᱩᱱᱟᱛᱷ ᱦᱮᱢᱵᱨᱚᱢ, ᱦᱚᱱᱚᱛ ᱮᱰᱵᱷᱟᱭᱡᱟᱨ ᱨᱚᱵᱤᱱ ᱥᱚᱨᱮᱱ, ᱛᱚᱞᱞᱟᱴ ᱱᱟᱭᱠᱮ ᱥᱩᱥᱟᱱᱛᱚ ᱢᱩᱨᱢᱩ ᱥᱟᱶᱛᱮ ᱠᱮᱥᱤᱭᱟᱲᱤ ᱠᱷᱚᱞᱟᱞ ᱢᱩᱞᱩᱠ ᱨᱤᱱᱤᱡ ᱯᱟᱨᱜᱟᱱᱟ ᱪᱳᱭᱛᱚᱱᱱᱚ ᱵᱟᱥᱠᱮ ᱜᱚᱢᱠᱮ ᱛᱟᱠᱚ᱾ ᱪᱚᱞᱚ ᱮᱱᱠᱷᱟᱱ ᱵᱟᱝᱦᱟᱹᱴᱤᱧ ᱢᱮᱫᱽᱱᱤᱯᱩᱨ ᱦᱚᱱᱚᱛ ᱯᱟᱨᱜᱟᱱᱟ ᱨᱚᱜᱷᱩᱱᱟᱛᱷ ᱦᱮᱢᱵᱨᱚᱢ ᱢᱟᱹᱡᱷᱤ ᱛᱚᱯᱚᱞ ᱠᱟᱹᱢᱤᱦᱚᱨᱟ ᱟᱠᱷᱲᱟ ᱨᱮ ᱪᱮᱫ ᱠᱚᱭ ᱢᱮᱱ ᱟᱠᱟᱫᱟ, ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱯᱚᱥᱪᱤᱢ ᱢᱮᱫᱽᱱᱤᱯᱩᱨ ᱠᱮᱥᱤᱭᱟᱲᱤ ᱠᱷᱚᱱ ᱵᱷᱮᱡᱟ ᱟᱠᱟᱫ ᱥᱟᱨ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢᱟᱜ ᱠᱷᱚᱵᱚᱨ᱾ ᱟᱫᱚ ᱰᱟᱠᱛᱟᱨ ᱟᱢᱵᱮᱫᱠᱚᱨ ᱱᱚᱣᱟ ᱩᱫᱽᱫᱮᱥ ᱠᱟᱛᱮ ᱜᱮ ᱥᱚᱝᱨᱚᱠᱷᱚᱱ ᱫᱚᱭ ᱪᱟᱹᱞᱩ ᱦᱚᱪᱚ ᱞᱮᱫᱼᱟ ᱡᱮ ᱱᱚᱣᱟ ᱞᱟᱛᱟᱨ ᱜᱟᱛᱟᱠ ᱨᱮᱱ ᱢᱟᱹᱱᱢᱤ ᱠᱚ ᱡᱩᱫᱤ ᱥᱚᱝᱨᱚᱠᱷᱚᱱ ᱵᱮᱵᱚᱥᱛᱷᱟ ᱵᱟᱝ ᱛᱟᱦᱮᱱᱟ, ᱛᱟᱦᱞᱮ ᱪᱮᱛᱟᱱ ᱥᱮᱱ ᱛᱟᱲᱟᱢ ᱞᱟᱹᱜᱤᱫ, ᱪᱮᱛᱟᱱ ᱥᱮᱱ ᱞᱟᱦᱟ ᱞᱟᱹᱜᱤᱫ ᱵᱷᱟᱨᱚᱛ ᱫᱤᱥᱚᱢ ᱨᱮᱱ ᱵᱟᱵᱲᱮ ᱠᱚᱣᱟᱜ ᱜᱚᱵᱚᱞ ᱠᱷᱚᱱ ᱵᱟᱝ ᱠᱚ ᱵᱷᱮᱜᱟᱨ ᱫᱟᱲᱮᱭᱟᱜᱼᱟ᱾ ᱟᱫᱚ ᱚᱱᱠᱟ ᱜᱮ ᱛᱮᱦᱮᱧ ᱥᱚᱝᱵᱤᱫᱷᱟᱱ ᱨᱮᱭᱟᱜ ᱡᱟᱦᱟᱸ ᱟᱵᱚᱣᱟᱜ ᱦᱚᱠ ᱟᱹᱭᱫᱟᱹᱨ ᱦᱮᱱᱟᱜ ᱛᱟᱵᱚᱱᱟ, ᱵᱟᱧᱪᱟᱣ ᱞᱟᱹᱜᱤᱫ ᱡᱟᱦᱟᱸ ᱟᱵᱚᱣᱟᱜ ᱦᱚᱠ ᱟᱹᱭᱫᱟᱹᱨ ᱦᱮᱱᱟᱜᱼᱟ, ᱚᱱᱟ ᱧᱟᱢ ᱞᱟᱹᱜᱤᱫ ᱠᱷᱟᱱ ᱢᱟᱹᱡᱷᱤ ᱵᱟᱵᱟ ᱠᱚ ᱢᱟᱹᱡᱷᱤ ᱟᱹᱨᱤ ᱛᱮ ᱡᱩᱢᱤᱫᱚᱜ ᱛᱟᱵᱚᱱᱟ᱾ ᱡᱩᱢᱤᱫ ᱞᱮᱱᱠᱷᱟᱱ ᱜᱮ ᱟᱨ ᱡᱩᱢᱤᱫ ᱫᱟᱲᱮ ᱵᱚᱱ ᱥᱚᱫᱚᱨ ᱞᱮᱠᱷᱟᱱ ᱜᱮ ᱥᱚᱨᱠᱟᱨ ᱵᱟᱫᱽᱫᱷᱚᱜ ᱟᱭ ᱟᱵᱚᱣᱟᱜ ᱡᱟᱦᱟᱸ ᱡᱟᱦᱟᱸ ᱟᱹᱭᱫᱟᱹᱨ ᱚᱱᱟ ᱫᱚ ᱚᱲᱟᱜ ᱟᱹᱜᱩ ᱦᱚᱴᱚ ᱟᱵᱚᱱᱟ᱾ ᱤᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱞᱟᱹᱲᱦᱟᱹᱭ ᱛᱟᱞᱟᱛᱮ ᱟᱯᱮ ᱱᱚᱣᱟ ᱠᱮᱥᱤᱭᱟᱲᱤ ᱢᱩᱞᱩᱠ ᱨᱮ ᱵᱟᱨᱤᱫᱟ ᱦᱟᱭ ᱥᱠᱩᱞ ᱨᱮ ᱥᱟᱱᱛᱟᱲᱤ ᱛᱮ ᱚᱞᱚᱜ ᱯᱟᱲᱦᱟᱣ ᱥᱮᱱᱚᱜ ᱠᱟᱱᱟ᱾ ᱠᱮᱥᱤᱭᱟᱲᱤ ᱢᱩᱞᱩᱠ ᱨᱮ ᱢᱩᱰᱷᱟᱹᱵᱚᱱᱤ ᱯᱨᱟᱭᱢᱟᱨᱤ ᱥᱠᱩᱞ ᱨᱮ ᱥᱟᱱᱛᱟᱲᱤ ᱛᱮ ᱚᱞᱚᱜ ᱯᱟᱲᱦᱟᱣ ᱮᱦᱚᱵ ᱟᱠᱟᱱᱟ᱾ ᱛᱮᱦᱮᱧ ᱥᱩᱯᱩᱨ ᱢᱩᱞᱩᱠ, ᱨᱟᱡᱽᱜᱟᱲ ᱢᱩᱞᱩᱠ, ᱫᱟᱛᱩᱨ ᱢᱩᱞᱩᱠ ᱨᱮ ᱥᱟᱱᱛᱟᱲᱤ ᱛᱮ ᱚᱞᱚᱜ ᱯᱟᱲᱦᱟᱣ ᱞᱟᱹᱜᱤᱫ ᱥᱠᱩᱞ ᱛᱮᱭᱟᱨ ᱟᱠᱟᱱᱟ᱾ ᱥᱩᱯᱩᱨ ᱢᱩᱞᱩᱠ, ᱵᱮᱱᱟᱠᱟᱥᱤ ᱢᱩᱞᱩᱠ ᱨᱮ ᱥᱟᱱᱛᱟᱲᱤ ᱛᱮ ᱚᱞᱚᱜ ᱯᱟᱲᱦᱟᱣ ᱞᱟᱹᱜᱤᱫ ᱥᱠᱩᱞ ᱠᱚ ᱛᱮᱭᱟᱨ ᱟᱠᱟᱫᱟ᱾ ᱯᱚᱥᱪᱤᱢ ᱵᱟᱝᱞᱟ ᱨᱮᱭᱟᱜ ᱡᱷᱚᱛᱚ ᱡᱮᱞᱟ ᱨᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱟᱲᱮ ᱛᱮ ᱯᱚᱥᱪᱤᱢ ᱵᱟᱝᱞᱟ ᱥᱚᱨᱠᱟᱨᱮ ᱵᱚᱲᱦᱮ ᱟᱠᱟᱱᱟ᱾ ᱯᱨᱟᱭᱢᱟᱨᱤ ᱥᱠᱩᱞ ᱦᱚᱸ ᱛᱮᱭᱟᱨ ᱟᱠᱟᱫ ᱥᱟᱱᱛᱟᱲᱤ ᱛᱮ ᱚᱞᱚᱜ ᱯᱟᱲᱦᱟᱣ ᱞᱟᱹᱜᱤᱫ, ᱦᱟᱭ ᱥᱠᱩᱞ ᱦᱚᱸ ᱛᱮᱭᱟᱨ ᱟᱠᱟᱫ ᱥᱟᱱᱛᱟᱲᱤ ᱛᱮ ᱚᱞᱚᱜ ᱯᱟᱲᱦᱟᱣ ᱞᱟᱹᱜᱤᱫ, ᱠᱚᱞᱮᱡᱽ ᱦᱚᱸ, ᱤᱭᱩᱱᱤᱵᱷᱟᱨᱥᱤᱴᱤ ᱦᱚᱸ ᱛᱮᱭᱟᱨ ᱟᱠᱟᱫ ᱥᱟᱱᱛᱟᱲᱤ ᱛᱮ ᱚᱞᱚᱜ ᱯᱟᱲᱦᱟᱣ ᱞᱟᱹᱜᱤᱫ᱾ ᱚᱞᱚᱜ ᱯᱟᱲᱦᱟᱜ ᱵᱮᱜᱚᱨ ᱵᱟᱝ ᱵᱚ ᱞᱟᱦᱟ ᱫᱟᱲᱮᱭᱟᱜᱼᱟ, ᱱᱚᱣᱟ ᱫᱚ ᱡᱷᱚᱛᱚ ᱜᱮᱵᱚᱱ ᱥᱤᱠᱟᱹᱨᱟ᱾ ᱱᱤᱛᱚᱜ ᱥᱚᱥᱱᱚᱜ ᱡᱩᱜᱽ ᱨᱮ ᱚᱞᱚᱜ ᱯᱟᱲᱦᱟᱜ ᱡᱟᱹᱥᱛᱤ ᱞᱮᱠᱟᱛᱮ ᱟᱵᱚ ᱥᱮᱬᱟ ᱦᱩᱭᱩᱜ ᱛᱟᱵᱚᱱᱟ᱾ ᱛᱤᱱᱟᱹᱜ ᱜᱟᱱ ᱵᱟᱝᱞᱟ ᱛᱮᱵᱚᱱ ᱯᱟᱲᱦᱟᱣ ᱠᱟᱱᱟ, ᱛᱤᱱᱟᱹᱜ ᱜᱟᱱ ᱵᱚᱱ ᱥᱮᱪᱮᱫ ᱟᱠᱟᱱᱟ, ᱟᱨ ᱚᱱᱟ ᱥᱮᱪᱮᱫ ᱫᱚ ᱥᱟᱹᱨᱤ ᱥᱮᱪᱮᱫ ᱫᱚ ᱵᱟᱝ ᱠᱟᱱᱟ᱾ ᱪᱟᱹᱠᱨᱤ ᱧᱟᱢ ᱞᱟᱹᱜᱤᱫ ᱵᱚᱱ ᱥᱮᱪᱮᱫ ᱟᱠᱟᱱᱟ, ᱢᱮᱱᱠᱷᱟᱱ ᱢᱚᱱᱮ ᱨᱮᱭᱟᱜ ᱯᱨᱚᱠᱟᱥ, ᱢᱚᱱᱮ ᱨᱮᱭᱟᱜ ᱵᱷᱟᱵᱽ ᱯᱨᱚᱠᱟᱥ, ᱚᱱᱟ ᱞᱟᱹᱜᱤᱫ ᱛᱮ ᱵᱟᱝ ᱵᱚᱱ ᱥᱮᱪᱮᱫ ᱫᱟᱲᱮ ᱠᱟᱣᱫᱟ᱾ ᱟᱨ ᱱᱚᱣᱟ ᱥᱮᱪᱮᱫ ᱫᱚ ᱦᱩᱭ ᱫᱟᱲᱮᱭᱟᱜᱼᱟ ᱡᱩᱫᱤ ᱟᱭᱳ ᱟᱲᱟᱝ ᱛᱮ ᱥᱮᱪᱮᱫᱚᱜᱼᱟᱭ᱾ ᱟᱭᱳ ᱟᱲᱟᱝ ᱛᱮ ᱥᱮᱪᱮᱫ ᱵᱮᱜᱚᱨ ᱡᱟᱦᱟᱸᱭ ᱡᱟᱹᱛᱤ ᱜᱮ ᱵᱟᱝ ᱠᱚ ᱞᱟᱦᱟ ᱟᱠᱟᱱᱟ᱾ ᱡᱟᱦᱟᱸᱭ ᱵᱤᱥᱥᱚ ᱠᱚᱵᱤ ᱵᱚᱱ ᱵᱟᱲᱟᱭᱟ, ᱞᱟᱹᱭᱟᱠᱚ᱾ আচ্ছা, আজকে আপনাদের কর্মসূচিটা কিসের? নমস্কার। আজকে আমাদের কর্মসূচি মূলত ভারত জাকাত মাঝি পারগানা মহল, কেশিয়াড়ি খলার মুলুকের 3 নং অঞ্চলের মাঝি বাবাদের সমন্বয় অনুষ্ঠান। আমরা তাদেরকে আজকে সম্মানিত করলাম। আমাদের চিরাচরিত ঐতিহ্য সাসাং দাড়ি অর্থাৎ হলুদ পাগড়ি দিয়ে তাদের হাতে আমরা পতাকা তুলে দিলাম। আজকে ভারত জাকাত মাঝি পারগানা মহলের যে জাতীয় পতাকা, আমরা সেটা তুলে দিলাম। তো আজ থেকে তারা প্রতিজ্ঞা নিলেন যে 3 নম্বর অঞ্চলের মাঝি বাবাদের সমন্বয়ের ভিত্তিতে তাদের সামাজিক যে সমস্ত রীতিনীতি বা কাঠামোগুলো আছে, সেগুলোকে তারা সংস্কার করবেন এবং সেগুলোকে সংরক্ষণ করবেন। তাদের ভাষা, তাদের সংস্কৃতি, তাদের ধর্ম, এগুলোকে ধরে রাখার জন্য আজকে তারা শপথ গ্রহণ করলেন। এই অনুষ্ঠানে আমরা পাশাপাশি মুলুকের পারগানারা আমরা পেয়েছি এবং সর্বোপরি আমরা ভারত জাকাত মাঝি পারগানা মহলের সুপ্রিমো অর্থাৎ দিসম পারগানা নিত্যানন্দ হেমব্রম, পনত পারগানা রবীন্দ্র টুডুর নেতৃত্বে আমরা আজকে আদিবাসীদের সাংবিধানিক যে অধিকারগুলো আছে সেগুলোকে প্রতিষ্ঠিত করার জন্য আমাদের মধ্যে মানুষকে সচেতন করা, সরকারি যে বিভিন্ন প্রকল্পগুলো রয়েছে সেগুলো যাতে আমাদের সাঁওতাল পরিবার বা আদিবাসী পরিবাররা সঠিকভাবে তাদের প্রদান করা হয়, সঠিকভাবে তাদের কাছে আসে, সেই লক্ষ্যে আমরা সমবেতভাবে, সমষ্টিগতভাবে, ঐক্যবদ্ধভাবে আমরা সরকারের দৃষ্টি আকর্ষণ করার জন্য আজকে 3 নম্বর অঞ্চলের মাঝি বাবাদের সমন্বয় অনুষ্ঠান আমরা আজকে করলাম। আপনার নাম? আমার নাম হচ্ছে রঘুনাথ হেমব্রম, অবিভক্ত মেদিনীপুর জেলার জেলা পারগানা। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱤᱧᱤᱡ ᱯᱟᱨᱜᱟᱱᱟ, ᱟᱢᱤᱡ ᱯᱟᱨᱜᱟᱱᱟ, ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱡᱤᱛᱠᱟᱹᱨ, ᱡᱤᱛᱠᱟᱹᱨ, ᱡᱤᱛᱠᱟᱹᱨ᱾ ᱛᱮᱦᱮᱧᱟᱜ ᱱᱚᱣᱟ ᱠᱟᱹᱢᱤ ᱦᱚᱨᱟ ᱥᱟᱨᱮᱱ ᱥᱟᱹᱜᱩᱱᱮᱱ, ᱥᱟᱨᱮᱱ ᱥᱟᱹᱜᱩᱱᱮᱱ᱾ 3 ᱱᱚᱢᱵᱚᱨ ᱯᱤᱲ ᱛᱟᱹᱨᱤ ᱨᱮᱱᱟᱜ ᱥᱟᱜᱮᱱ ᱥᱟᱠᱟᱢ ᱯᱤᱲ ᱠᱟᱹᱢᱤ ᱦᱚᱨᱟ ᱥᱟᱨᱮᱱ ᱥᱟᱹᱜᱩᱱᱮᱱ, ᱥᱟᱨᱮᱱ ᱥᱟᱹᱜᱩᱱᱮᱱ᱾ ᱚᱞ ᱢᱩᱞᱩᱠ ᱛᱟᱹᱨᱤ ᱨᱮ 3 ᱱᱚᱢᱵᱚᱨ ᱯᱤᱲ ᱨᱮᱱᱟᱜ ᱢᱤᱫᱩᱱ ᱥᱟᱨᱮᱱ ᱥᱟᱹᱜᱩᱱᱮᱱ, ᱥᱟᱨᱮᱱ ᱥᱟᱹᱜᱩᱱᱮᱱ᱾ 3 ᱱᱚᱢᱵᱚᱨ ᱨᱮᱱ ᱢᱟᱹᱡᱷᱤ ᱵᱟᱵᱟ ᱠᱚ ᱡᱩᱢᱤᱫ ᱫᱟᱲᱮ ᱡᱤᱛᱠᱟᱹᱨ, ᱡᱤᱛᱠᱟᱹᱨ, ᱡᱤᱛᱠᱟᱹᱨ᱾ ᱛᱮᱦᱮᱧᱟᱜ ᱱᱚᱣᱟ ᱠᱟᱹᱢᱤ ᱦᱚᱨᱟ ᱥᱟᱨᱮᱱ ᱥᱟᱹᱜᱩᱱᱮᱱ, ᱥᱟᱨᱮᱱ ᱥᱟᱹᱜᱩᱱᱮᱱ᱾ ᱨᱚᱵᱤᱱ ᱴᱩᱰᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ 3 ᱱᱚᱢᱵᱚᱨ ᱚᱧᱪᱚᱞ ᱨᱮᱱ ᱢᱟᱹᱡᱷᱤ ᱵᱟᱵᱟ ᱠᱚ ᱡᱩᱢᱤᱫ ᱫᱟᱲᱮ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾